ᱜᱤᱨᱟᱹ ᱢᱚᱱᱛᱨᱤ ᱦᱮᱢᱚᱱᱛᱚ ᱥᱚᱨᱮᱱ ᱛᱤᱠᱤᱱ ᱴᱷᱮᱱ᱾ ᱚᱱᱟ ᱪᱤᱴᱷᱤ ᱨᱮᱠᱤᱱ ᱚᱞ ᱟᱠᱟᱫᱟ, ᱡᱷᱟᱲᱠᱷᱚᱸᱰ ᱫᱤᱥᱚᱢ ᱨᱮ ᱡᱩᱫᱤ ᱥᱟᱱᱛᱟᱲᱤ ᱵᱷᱟᱥᱟ ᱛᱮ ᱚᱞ ᱯᱟᱲᱦᱟᱣ ᱦᱩᱭᱩᱜᱼᱟ, ᱮᱱᱠᱷᱟᱱ ᱨᱳᱢᱟᱱ ᱞᱤᱯᱤ ᱛᱮ ᱚᱞ ᱯᱟᱲᱦᱟᱣ ᱦᱩᱭᱩᱜᱼᱟ᱾ ᱢᱮᱱᱠᱷᱟᱱ ᱢᱤᱫ ᱞᱮᱠᱟ ᱫᱚ ᱚᱞ ᱪᱤᱠᱤ ᱟᱹᱰᱤ ᱢᱟᱨᱟᱝ ᱚᱯᱚᱢᱟᱱ ᱟᱠᱟᱫᱟ ᱢᱮᱱᱛᱮ ᱱᱟᱨᱟᱱ ᱢᱩᱨᱢᱩ ᱛᱤᱠᱤᱱ ᱠᱤᱱ ᱞᱟᱹᱭ ᱥᱚᱫᱚᱨ ᱟᱠᱟᱫᱟ᱾ ᱱᱚᱣᱟ ᱠᱚ ᱵᱤᱨᱳᱫᱷ ᱤᱫᱤ ᱠᱟᱛᱮ ᱥᱟᱢᱟᱝ ᱥᱚᱫᱚᱨ ᱟᱠᱟᱫᱟᱭ ᱟᱹᱫᱤᱵᱟᱹᱥᱤ ᱥᱮᱸᱜᱮᱞ ᱚᱵᱷᱤᱡᱟᱱ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱟᱨᱤᱯᱚᱫᱟ ᱠᱚᱢᱤᱴᱤ ᱯᱟᱦᱴᱟ ᱠᱷᱚᱱ᱾ 1/9/2020 ᱦᱤᱞᱳᱜ ᱱᱚᱞᱤᱱ ᱥᱚᱨᱮᱱᱟᱜ ᱯᱩᱛᱲᱟᱹ ᱵᱮᱱᱟᱣ ᱠᱟᱛᱮ ᱠᱚ ᱨᱟᱯᱟᱜ ᱠᱮᱫᱮᱭᱟ᱾ ᱛᱚᱵᱮ ᱫᱮᱞᱟ ᱵᱚᱱ ᱱᱚᱣᱟ ᱠᱚᱨᱮᱱᱟᱝ ᱯᱩᱨᱟᱹ ᱵᱮᱨᱟ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ଲାଗୁ କରାଯାଉ। ସାରନା ଧରମ କୋଡ୍ ଲାଗୁ କରାଯାଉ। ଲାଗୁ କରାଯାଉ, ଲାଗୁ କରାଯାଉ। ସାରନା ଧରମ କୋଡ୍ ଲାଗୁ କରାଯାଉ। ଲାଗୁ କରାଯାଉ, ଲାଗୁ କରାଯାଉ। ସାନ୍ତାଳୀ ଭାଷା ବିରୋଧୀ ଜେଏମଏମ ସରକାର ମୁର୍ଦାବାଦ। ମୁର୍ଦାବାଦ, ମୁର୍ଦାବାଦ। ସାନ୍ତାଳୀ ଭାଷା ବିରୋଧୀ ଜେଏମଏମ ସରକାର ମୁର୍ଦାବାଦ। ମୁର୍ଦାବାଦ, ମୁର୍ଦାବାଦ। ସାରନା ଧରମ ବିରୋଧୀ ଜେଏମଏମ ସରକାର ମୁର୍ଦାବାଦ। ମୁର୍ଦାବାଦ, ମୁର୍ଦାବାଦ। ଝାଡ଼ଖଣ୍ଡ ଡୋମିସାଇଲ ବିରୋଧୀ ଜେଏମଏମ ସରକାର ମୁର୍ଦାବାଦ। ᱤᱧ ᱱᱟᱨᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱢᱚᱭᱩᱨᱵᱷᱚᱸᱡᱽ ᱠᱚᱢᱤᱴᱤ᱾ ᱟᱹᱞᱤᱧᱟᱜ ᱧᱩᱛᱩᱢ ᱫᱚ ᱱᱟᱦᱟᱜ ᱱᱟᱨᱟᱱ ᱢᱩᱨᱢᱩ᱾ ᱟᱞᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱛᱮᱦᱮᱧ, ᱱᱮᱛᱨᱩᱛᱛᱚ ᱛᱮ ᱛᱮᱦᱮᱧ ᱥᱟᱱᱛᱟᱲ ᱯᱟᱨᱜᱟᱱᱟ ᱡᱤᱞᱟ ᱨᱤᱱᱤᱡ ᱥᱤᱠᱟᱨᱤᱯᱚᱲᱟ ᱵᱤᱫᱷᱟᱱ ᱥᱚᱵᱷᱟ ᱠᱷᱚᱱᱮ ᱫᱟᱲᱮ ᱟᱠᱟᱱ ᱡᱮᱮᱢᱮᱢ ᱵᱤᱫᱷᱟᱭᱚᱠ ᱱᱚᱞᱤᱱ ᱥᱚᱨᱮᱱᱟᱜ ᱯᱩᱛᱲᱟᱹ ᱛᱮᱦᱮᱧ ᱞᱮ ᱫᱚᱦᱚᱱ ᱠᱮᱜᱼᱟ᱾ ᱱᱚᱞᱤᱱ ᱥᱚᱨᱮᱱᱟᱜ ᱯᱩᱛᱲᱟᱹ ᱫᱚᱦᱚᱱ ᱨᱮᱱᱟᱜ ᱠᱟᱨᱚᱱ ᱫᱚ ᱱᱚᱣᱟ ᱠᱟᱱ ᱛᱟᱞᱮᱭᱟ ᱡᱮ ᱩᱱᱤ 11/8 ᱨᱮ ᱢᱤᱫᱴᱟᱝ ᱪᱤᱴᱷᱤ ᱮᱢ ᱠᱮᱜᱼᱟᱭ ᱦᱮᱢᱚᱱᱛᱚ ᱥᱚᱨᱮᱱ ᱴᱷᱮᱱ᱾ ᱚᱸᱰᱮ ᱚᱞ ᱟᱠᱟᱱᱟ ᱚᱱᱟ ᱪᱤᱴᱷᱤ ᱨᱮ ᱡᱮ ᱡᱷᱟᱲᱠᱷᱚᱸᱰ ᱨᱮ ᱡᱩᱫᱤ ᱨᱟᱡᱽᱵᱷᱟᱥᱟ ᱛᱮ ᱚᱞ ᱯᱟᱲᱦᱟᱣ ᱦᱩᱭᱩᱜᱼᱟ, ᱥᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱦᱩᱭᱩᱜᱼᱟ, ᱮᱱᱠᱷᱟᱱ ᱨᱳᱢ ᱨᱮᱱᱟᱜ ᱨᱳᱢᱟᱱ ᱞᱤᱯᱤ ᱛᱮ ᱚᱞ ᱯᱟᱲᱦᱟᱣ ᱦᱩᱭᱩᱜ ᱢᱟ᱾ ᱟᱫᱚ ᱱᱚᱜᱼᱚᱭ ᱡᱮ ᱛᱮᱦᱮᱧ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱪᱤᱠᱤ, ᱚᱞ ᱪᱤᱠᱤ, 1925 ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1925 ᱨᱮ ᱟᱵᱚ ᱠᱤᱱ ᱥᱟᱢᱟᱝ ᱟᱠᱟᱣᱟᱫ ᱵᱚᱱᱟ᱾ ᱟᱨ ᱱᱚᱣᱟ ᱚᱞ ᱪᱤᱠᱤ ᱛᱮ ᱛᱮᱦᱮᱧ ᱟᱣᱩᱴ ᱠᱟᱱᱴᱨᱤ ᱠᱚᱨᱮ ᱟᱭᱮᱥ ᱮᱠᱡᱟᱢ ᱠᱚ ᱦᱩᱭᱩᱜ ᱠᱟᱱᱟ ᱟᱨ ᱤᱱᱴᱟᱨᱱᱮᱴ ᱠᱚᱨᱮ ᱵᱮᱥ ᱱᱚᱣᱟ ᱨᱮᱱᱟᱜ ᱟᱹᱰᱤ ᱥᱩᱜᱩᱲ ᱛᱮ ᱱᱚᱣᱟ ᱨᱮᱱᱟᱜ ᱚᱞ ᱯᱟᱲᱦᱟᱣ ᱪᱟᱹᱞᱩᱜ ᱠᱟᱱᱟ᱾ ᱢᱮᱱᱠᱷᱟᱱ ᱱᱩᱭ ᱡᱮᱮᱢᱮᱢ ᱵᱤᱫᱷᱟᱭᱚᱠ ᱱᱚᱞᱤᱱ ᱥᱚᱨᱮᱱ ᱱᱚᱣᱟ ᱚᱞ ᱪᱤᱠᱤ ᱵᱤᱨᱩᱫᱷ ᱠᱟᱛᱮ ᱢᱮᱱᱮᱜᱼᱟᱭ, ᱱᱚᱣᱟ ᱡᱷᱟᱲᱠᱷᱚᱸᱰ ᱨᱮ ᱥᱟᱱᱛᱟᱲᱤ ᱚᱞ ᱯᱟᱲᱦᱟᱣ ᱦᱩᱭᱩᱜᱼᱟ, ᱢᱮᱱᱠᱷᱟᱱ ᱫᱚ ᱨᱳᱢ ᱨᱮᱱᱟᱜ ᱨᱳᱢᱟᱱ ᱞᱤᱯᱤ ᱛᱮ ᱚᱞᱚᱜ ᱯᱟᱲᱦᱟᱣ ᱩᱱᱤ ᱢᱮᱱ ᱦᱚᱪᱚᱭᱮᱜᱼᱟᱭ᱾ ᱟᱨ ᱱᱚᱣᱟ ᱵᱤᱨᱩᱫᱷ ᱛᱮ ᱮᱢᱮᱞᱮ ᱱᱚᱞᱤᱱ ᱥᱚᱨᱮᱱ ᱫᱚ ᱱᱚᱰᱮ ᱞᱮ ᱨᱟᱯᱟᱜ ᱠᱮᱫᱮᱭᱟ᱾ ᱟᱨ ᱛᱮᱦᱮᱧ ᱟᱞᱮᱭᱟᱜ ᱱᱚᱣᱟ ᱫᱟᱹᱵᱤ ᱛᱟᱦᱮᱱ ᱠᱟᱱᱟ, ᱡᱩᱫᱤ ᱱᱚᱣᱟ ᱪᱮᱛᱟᱱ ᱨᱮ ᱛᱮᱦᱮᱧ ᱡᱷᱟᱲᱠᱷᱚᱸᱰ ᱥᱚᱨᱠᱟᱨ ᱵᱟᱭ ᱵᱤᱪᱟᱹᱨᱟ, ᱮᱱᱠᱷᱟᱱ ᱱᱚᱣᱟ ᱨᱮᱱᱟᱜ ᱟᱱᱫᱳᱞᱚᱱ ᱫᱚ ᱟᱨᱦᱚᱸ ᱠᱚᱴᱷᱳᱨ ᱥᱮᱱ ᱠᱚᱴᱷᱳᱨ ᱛᱮᱦᱮᱧ ᱟᱱᱫᱳᱞᱚᱱ ᱛᱮᱞᱮ ᱤᱫᱤᱭᱟ᱾ ᱟᱨ ᱱᱚᱣᱟ ᱦᱚᱸ ᱛᱮᱦᱮᱧ ᱞᱤᱧ ᱢᱮᱱ ᱛᱚᱨᱟᱭᱮᱜᱼᱟ, ᱛᱮᱦᱮᱧ ᱡᱷᱟᱲᱠᱷᱚᱸᱰ ᱨᱟᱡᱽᱡᱚ ᱵᱮᱱᱟᱣ ᱠᱟᱛᱮ ᱛᱮᱦᱮᱧ 20 ᱥᱟᱞ ᱦᱩᱭᱮᱱᱟ, ᱟᱨ ᱥᱟᱱᱛᱟᱲᱤ ᱵᱷᱟᱥᱟ ᱟᱸᱜᱚᱪ ᱠᱟᱛᱮ ᱦᱚᱸ ᱛᱮᱦᱮᱧ 17 ᱵᱚᱨᱥᱚ ᱦᱩᱭᱮᱱᱟ᱾ ᱢᱮᱱᱠᱷᱟᱱ ᱱᱚᱣᱟ 17 ᱵᱚᱨᱥᱚ ᱛᱟᱞᱟ ᱨᱮᱦᱚᱸ ᱛᱮᱦᱮᱧ ᱡᱮᱮᱢᱮᱢ ᱥᱚᱨᱠᱟᱨ ᱡᱷᱟᱲᱠᱷᱚᱸᱰ ᱯᱚᱱᱚᱛ ᱵᱮᱱᱟᱣ ᱠᱷᱚᱱ ᱛᱮᱦᱮᱧ 20 ᱥᱟᱞ ᱛᱮᱦᱮᱧᱟᱜ ᱥᱚᱨᱠᱟᱨᱮ ᱵᱮᱱᱟᱣ ᱟᱹᱜᱩ ᱟᱠᱟᱫᱼᱟ᱾ ᱢᱮᱱᱠᱷᱟᱱ ᱛᱮᱦᱮᱧ 20 ᱥᱟᱞ ᱡᱷᱟᱲᱠᱷᱚᱸᱰ ᱨᱟᱡᱽ ᱪᱟᱞᱟᱣ ᱛᱟᱞᱟ ᱢᱩᱫᱽᱨᱮ ᱢᱤᱫ ᱫᱤᱱ ᱦᱚᱸ ᱛᱮᱦᱮᱧ ᱡᱮᱮᱢᱮᱢ ᱥᱚᱨᱠᱟᱨ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱦᱩᱭᱩᱜ ᱢᱟ, ᱥᱟᱱᱛᱟᱲᱤ ᱯᱟᱹᱨᱥᱤ ᱡᱷᱟᱲᱠᱷᱚᱸᱰ ᱨᱟᱡᱽᱡᱚ ᱨᱮᱱᱟᱜ ᱨᱟᱡᱽᱵᱷᱟᱥᱟ ᱦᱩᱭᱩᱜ ᱢᱟ ᱢᱮᱱᱛᱮ ᱡᱷᱟᱲᱠᱷᱚᱸᱰ ᱨᱟᱡᱽᱡᱚ ᱠᱷᱚᱱ ᱛᱮᱦᱮᱧ ᱟᱵᱚ ᱡᱟᱦᱟᱸ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱢᱟ ᱥᱮ ᱰᱚᱢᱤᱥᱟᱭᱤᱞ ᱯᱚᱞᱤᱥᱤ ᱵᱮᱱᱟᱜ ᱢᱟ ᱢᱮᱱᱛᱮ ᱱᱤᱛ ᱫᱷᱟᱹᱨᱤᱡ ᱡᱮᱮᱢᱮᱢ ᱥᱚᱨᱠᱟᱨ ᱵᱟᱭ ᱢᱮᱱᱮᱜᱼᱟ᱾ ᱚᱱᱟᱛᱮ ᱛᱮᱦᱮᱧ ᱟᱵᱚᱞᱮ ᱱᱚᱣᱟ ᱳᱰᱤᱥᱟ ᱨᱮᱱᱟᱜ ᱢᱚᱭᱩᱨᱵᱷᱚᱸᱡᱽ ᱡᱤᱞᱟ ᱠᱚᱢᱤᱴᱤ ᱯᱟᱦᱴᱟ ᱥᱮᱫ ᱠᱷᱚᱱ ᱛᱮᱦᱮᱧ ᱱᱚᱣᱟ ᱜᱷᱳᱨ ᱱᱤᱱᱫᱟ ᱞᱮ ᱯᱨᱚᱠᱟᱥᱟᱭ ᱠᱟᱱᱟ᱾ ᱦᱮᱢᱚᱱᱛᱚ ᱥᱚᱨᱮᱱ ᱟᱹᱰᱤ ᱞᱚᱜᱚᱱ ᱡᱷᱟᱲᱠᱷᱚᱸᱰ ᱨᱟᱡᱽᱡᱚ ᱨᱮ ᱥᱟᱱᱛᱟᱲᱤ ᱵᱷᱟᱥᱟ ᱡᱷᱟᱲᱠᱷᱚᱸᱰ ᱨᱮᱱᱟᱜ ᱨᱟᱡᱽ ᱵᱷᱟᱥᱟᱭ ᱢᱟᱱᱱᱚᱛᱟᱭ ᱢᱟ᱾ ᱫᱚᱥᱟᱨ ᱨᱮ ᱚᱞᱪᱤᱠᱤ ᱥᱟᱞᱟᱜ ᱛᱮ ᱥᱟᱱᱛᱟᱲᱤ ᱵᱷᱟᱥᱟ ᱡᱷᱟᱲᱠᱷᱚᱸᱰ ᱨᱟᱡᱽ ᱵᱷᱟᱥᱟᱭ ᱢᱟᱱᱟᱣ ᱢᱟ᱾ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱥᱮᱱᱴᱨᱟᱞ ᱜᱚᱵᱷᱚᱨᱱᱢᱮᱱᱴ ᱟᱹᱰᱤ ᱞᱚᱜᱚᱱ ᱢᱟᱱᱮ ᱥᱩᱯᱟᱨᱤᱥ ᱮ ᱮᱢᱟᱭ ᱢᱟ᱾ ᱟᱨ ᱡᱷᱟᱲᱠᱷᱚᱸᱰ ᱨᱮᱱᱟᱜ ᱨᱳᱡᱽᱜᱟᱨ ᱡᱩᱲᱩ, ᱪᱟᱹᱠᱨᱤ ᱡᱩᱲᱩ ᱧᱟᱢ ᱞᱟᱹᱜᱤᱫ ᱛᱮ ᱛᱮᱦᱮᱧ ᱰᱚᱢᱤᱥᱟᱭᱤᱞ ᱯᱚᱞᱤᱥᱤ ᱞᱮᱠᱟᱛᱮ 1932 ᱠᱷᱚᱛᱤᱭᱟᱱᱮ ᱞᱟᱹᱜᱩᱭ ᱢᱟ᱾ ᱱᱚᱣᱟ ᱜᱮ ᱛᱮᱦᱮᱧ ᱟᱞᱮᱭᱟᱜ ᱱᱚᱣᱟ ᱯᱩᱛᱞᱟᱹ ᱫᱚᱦᱚᱱ ᱴᱷᱮᱱ ᱠᱷᱚᱱ ᱫᱚᱞᱮ ᱫᱟᱹᱵᱤᱭᱮᱫᱼᱟ᱾ ᱥᱟᱱᱟᱢ ᱠᱚᱜᱮ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ ᱵᱷᱩᱞᱞᱩᱵᱩᱱᱤ᱾ ᱛᱚ ᱛᱮᱦᱮᱧ ᱟᱵᱚ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱱᱚᱱᱤᱞ ᱥᱚᱨᱮᱱ ᱛᱤᱠᱤᱱᱟᱜ ᱯᱩᱛᱞᱟᱹ ᱫᱟᱦᱚᱱ ᱵᱚᱱ ᱠᱚᱨᱟᱣ ᱠᱮᱭᱟ᱾ ᱱᱚᱣᱟ ᱠᱷᱟᱹᱛᱤᱨ ᱵᱚᱱ ᱠᱚᱨᱟᱣ ᱠᱮᱭᱟ ᱡᱮ ᱟᱵᱚ ᱥᱟᱸᱜᱮ ᱥᱟᱱᱛᱟᱲ ᱚᱞᱪᱤᱠᱤ ᱫᱚᱨᱚᱫᱤᱭᱟᱹ ᱦᱚᱲ ᱠᱚ ᱱᱤᱛᱚᱜ ᱫᱷᱟᱹᱨᱤᱡ ᱛᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱵᱟᱝ ᱠᱚ ᱵᱟᱲᱟᱭ ᱫᱟᱲᱮᱭᱟᱜ ᱠᱟᱱᱟ, ᱛᱟᱭᱚᱢ ᱛᱟᱭᱚᱢ ᱛᱮᱠᱚ ᱦᱟᱱᱟ ᱱᱟᱣᱟ ᱠᱚ ᱞᱟᱹᱭᱮᱜᱼᱟ᱾ ᱛᱚ ᱛᱮᱦᱮᱧ ᱟᱹᱞᱤᱧ ᱫᱚ ᱱᱚᱣᱟ ᱞᱤᱧ ᱢᱮᱱᱟ, ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱱᱚᱣᱟ ᱞᱤᱧ ᱢᱮᱱᱟ, ᱥᱮᱸᱜᱮᱞ ᱚᱵᱷᱤᱭᱟᱱ ᱦᱚᱲ ᱫᱚ ᱡᱚᱛᱚ ᱜᱮ ᱩᱱᱤᱭᱟᱜ ᱵᱤᱨᱩᱫᱷ ᱛᱮᱠᱚ ᱠᱟᱹᱢᱤ ᱠᱮᱜᱼᱟ, ᱠᱟᱨᱣᱟᱭ ᱠᱮᱜᱼᱟ ᱠᱚ, ᱟᱨ ᱛᱮᱦᱮᱧ ᱥᱟᱸᱜᱮ ᱥᱟᱱᱛᱟᱲ ᱚᱞᱪᱤᱠᱤ ᱫᱚᱨᱚᱫᱤᱭᱟᱹ ᱡᱟᱹᱯᱤᱫ ᱟᱠᱟᱫᱼᱟ ᱠᱚ ᱱᱤᱛᱚᱜ ᱫᱷᱟᱹᱨᱤᱡ ᱛᱮ᱾ ᱚᱱᱚᱞᱤᱭᱟᱹ ᱜᱟᱶᱛᱟ ᱠᱚᱨᱮ ᱟᱹᱰᱤᱜᱟᱱ ᱦᱚᱞᱟ ᱢᱟᱫᱷᱮᱨ ᱢᱤᱫᱩᱱ ᱠᱚ ᱪᱟᱹᱞᱩᱜ ᱠᱟᱱᱟ, ᱛᱚ ᱚᱱᱟ ᱢᱟᱨᱮ ᱠᱟᱛᱷᱟ ᱜᱮᱠᱚ ᱜᱟᱞᱢᱟᱨᱟᱜ ᱠᱟᱱᱟ᱾ ᱛᱮᱦᱮᱧ ᱫᱷᱟᱹᱨᱤᱡ ᱛᱮ ᱱᱟᱣᱟ ᱠᱟᱛᱷᱟ ᱪᱮᱫ ᱪᱤᱠᱟᱹᱜ ᱠᱟᱱᱟ, ᱪᱮᱫ ᱵᱚᱱ ᱪᱤᱠᱟᱹᱭᱟ, ᱚᱱᱟ ᱫᱚ ᱵᱟᱝ ᱠᱚ ᱠᱟᱹᱢᱤᱭᱮᱜᱼᱟ᱾ ᱟᱫᱚ ᱢᱟᱨᱮ ᱠᱟᱛᱷᱟ ᱜᱮᱠᱚ ᱵᱤᱪᱟᱹᱨᱮᱜᱼᱟ᱾ ᱛᱚ ᱛᱮᱦᱮᱧ ᱱᱚᱞᱤᱱ ᱥᱚᱨᱮᱱ ᱟᱵᱚ ᱠᱚᱣᱟᱜ ᱚᱞᱪᱤᱠᱤ ᱵᱤᱨᱳᱫᱷᱮ ᱨᱚᱲ ᱠᱟᱱᱟ, ᱚᱞᱪᱤᱠᱤ ᱵᱤᱨᱳᱫᱷᱮ ᱠᱟᱹᱢᱤ ᱠᱟᱱᱟ᱾ ᱛᱮᱦᱮᱧ ᱨᱳᱢᱟᱱ ᱞᱤᱯᱤ ᱛᱮ ᱚᱞ ᱦᱚᱪᱚ ᱵᱚᱱᱟᱭ, ᱟᱵᱚ ᱫᱚ ᱟᱵᱚᱣᱟᱜ ᱥᱟᱱᱛᱟᱲ ᱚᱞᱪᱤᱠᱤ ᱵᱟᱹᱱᱩᱜ ᱟᱱ ᱞᱮᱠᱟ᱾ ᱡᱟᱦᱟᱸᱭ ᱠᱚ ᱚᱞᱪᱤᱠᱤ ᱵᱟᱝ ᱛᱟᱦᱮᱱ ᱛᱟᱠᱚᱣᱟ, ᱟᱠᱚᱣᱟᱜ ᱱᱤᱡᱮᱨᱟᱜ ᱞᱤᱯᱤ ᱵᱟᱝ ᱛᱟᱦᱮᱱ ᱛᱟᱠᱚᱣᱟ, ᱩᱱᱠᱩ ᱫᱚ ᱦᱚᱭᱛᱳ ᱠᱚ ᱚᱱᱟ ᱫᱚ ᱥᱚᱢᱵᱷᱚᱵ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱢᱟ ᱚᱞᱪᱤᱠᱤ ᱢᱮᱱᱟᱜᱼᱟ, 100 ᱥᱮᱨᱢᱟ ᱯᱩᱨᱟᱹᱜ ᱠᱟᱱᱟ ᱚᱞᱪᱤᱠᱤ ᱚᱰᱚᱠ ᱠᱟᱛᱮ, ᱮᱱᱛᱮ ᱨᱮᱦᱚᱸ ᱟᱵᱚ ᱫᱚ ᱨᱳᱢᱟᱱ ᱞᱤᱯᱤ ᱛᱮ ᱚᱞ ᱦᱚᱪᱚ ᱵᱚᱱᱟᱭ᱾ ᱟᱨ ᱥᱟᱸᱜᱮ ᱥᱟᱱᱛᱟᱲ ᱛᱮᱦᱮᱧ ᱟᱵᱚ ᱱᱚᱣᱟ ᱨᱮ ᱵᱟᱝᱵᱚᱱ ᱩᱭᱦᱟᱹᱨᱮᱜᱼᱟ᱾ ᱟᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱚᱝᱠᱟᱱᱟᱜ ᱵᱤᱪᱟᱹᱨ ᱠᱚᱠᱤᱱ ᱥᱟᱢᱟᱝ ᱟᱵᱚᱱ ᱠᱟᱱ ᱨᱮᱦᱚᱸ, ᱟᱫᱚ ᱱᱩᱠᱤᱱ ᱠᱤᱪᱷᱩ ᱜᱟᱱ ᱦᱚᱲ ᱫᱚᱠᱚ ᱢᱮᱱᱟ, ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱟᱹᱰᱤ ᱵᱟᱹᱲᱤᱡ ᱠᱟᱛᱷᱟ ᱠᱤᱱ ᱨᱚᱲᱮᱜᱼᱟ, ᱟᱹᱰᱤ ᱵᱟᱹᱲᱤᱡ ᱦᱟᱱᱠᱟᱭᱮᱜᱼᱟ ᱠᱤᱱ, ᱦᱟᱱᱠᱟᱭᱮᱜᱼᱟ ᱠᱤᱱ, ᱦᱟᱱᱟ ᱯᱟᱹᱴᱤ ᱱᱟᱣᱟ ᱯᱟᱹᱴᱤ ᱨᱮᱠᱤᱱ ᱫᱚᱱ ᱟᱹᱪᱩᱨᱚᱜ ᱠᱟᱱᱟ᱾ ᱛᱚ ᱛᱮᱦᱮᱧ ᱫᱚ ᱚᱱᱟ ᱫᱚ ᱦᱟᱱᱟ ᱯᱟᱹᱴᱤ ᱱᱟᱣᱟ ᱯᱟᱹᱴᱤ ᱫᱚᱱ ᱟᱹᱪᱩᱨ ᱨᱮᱱᱟᱜ ᱢᱟᱢᱞᱟ ᱫᱚ ᱵᱟᱝ ᱠᱟᱱᱟ᱾ ᱛᱮᱦᱮᱧ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱢᱤᱫᱴᱟᱝ ᱵᱮᱢᱟᱨ ᱢᱮᱱᱟᱜ ᱛᱟᱵᱚᱱᱟ, ᱚᱱᱟ ᱵᱮᱢᱟᱨ ᱵᱟᱪᱷᱟᱣ ᱛᱮᱜᱮ ᱦᱩᱭᱩᱜ ᱛᱟᱵᱚᱱᱟ᱾ ᱟᱨ ᱛᱮᱦᱮᱧ ᱚᱱᱟ ᱵᱮᱢᱟᱨ ᱫᱚ ᱟᱵᱚ ᱵᱷᱟᱹᱜᱤ ᱴᱷᱤᱠ ᱵᱚᱱ ᱩᱭᱦᱟᱹᱨ ᱢᱟ, ᱵᱷᱟᱵᱽᱱᱟᱭ ᱢᱟᱵᱚᱱ ᱟᱵᱚᱣᱟᱜ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ᱾ ᱛᱮᱦᱮᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱟᱠᱟᱫ, ᱥᱚᱝᱵᱤᱫᱷᱟᱱ ᱨᱮ ᱡᱩᱫᱤ ᱫᱷᱚᱨᱚᱢ ᱥᱮᱞᱮᱫᱚᱜᱼᱟ, ᱥᱚᱝᱵᱤᱫᱷᱟᱱ ᱨᱮ ᱫᱷᱚᱨᱚᱢ ᱥᱮᱞᱮᱫ ᱞᱮᱱᱠᱷᱟᱱ ᱟᱵᱚᱣᱟᱜ ᱟᱹᱱ ᱟᱹᱨᱤ ᱡᱚᱛᱚᱣᱟᱜ ᱵᱟᱧᱪᱟᱣ ᱛᱟᱦᱮᱱᱟ, ᱵᱟᱧᱪᱟᱣ ᱫᱚᱦᱚᱜᱼᱟ᱾ ᱟᱫᱚ ᱚᱱᱠᱟᱱᱟᱜ ᱠᱟᱹᱢᱤ ᱦᱚᱨᱟ ᱛᱮᱦᱮᱧ ᱱᱚᱰᱮ ᱚᱱᱟ ᱠᱟᱹᱢᱤ ᱦᱚᱨᱟ ᱞᱮ ᱵᱤᱨᱳᱫᱷ ᱠᱮᱜᱼᱟ ᱞᱮ, ᱡᱟᱦᱟᱸ ᱟᱵᱚᱣᱟᱜ ᱥᱟᱶᱛᱟ ᱚᱞᱪᱤᱠᱤ ᱵᱤᱨᱳᱫᱷ ᱠᱚ ᱠᱟᱹᱢᱤ ᱠᱟᱱᱟ, ᱩᱱᱠᱩ ᱠᱚ JMM ᱥᱚᱨᱠᱟᱨ ᱠᱚ ᱛᱮᱦᱮᱧ ᱟᱵᱚᱣᱟᱜ ᱵᱤᱨᱳᱫᱷ ᱠᱚ ᱠᱟᱹᱢᱤ ᱠᱟᱱᱟ᱾ JMM ᱨᱮᱱᱟᱜ ᱱᱟᱥᱮᱱᱟᱜ ᱟᱨᱦᱚᱸ ᱱᱟᱥᱮᱱᱟᱜ ᱞᱤᱧ ᱞᱟᱹᱭᱟ᱾ ᱟᱵᱚ ᱫᱚ ᱟᱹᱰᱤᱜᱟᱱ ᱵᱩᱨᱩ ᱫᱷᱟᱨᱮ ᱥᱟᱱᱛᱟᱲ ᱠᱚ ᱪᱮ ᱟᱹᱰᱤᱜᱟᱱ ᱦᱚᱲ ᱜᱮ ᱱᱤᱛᱚᱜ ᱦᱚᱸ ᱵᱚᱱ JMM, JMMᱚᱜ ᱠᱟᱱᱟ᱾ ᱛᱚ JMM ᱫᱚ ᱢᱤᱫ ᱯᱷᱮᱰᱟᱛ ᱠᱷᱚᱱᱟᱜ ᱟᱵᱚ ᱞᱟᱹᱜᱤᱫ ᱫᱚ ᱪᱮᱫ ᱦᱚᱸ ᱵᱟᱠᱚ ᱠᱟᱹᱢᱤ ᱠᱟᱱᱟ᱾ ᱱᱚᱣᱟ ᱨᱮᱱᱟᱜ ᱠᱤᱪᱷᱩ ᱜᱟᱱ ᱯᱨᱚᱢᱟᱱ ᱞᱤᱧ ᱞᱟᱹᱭᱟ᱾ ᱵᱤᱡᱚᱭ ᱠᱩᱢᱟᱨ ᱦᱟᱸᱥᱫᱟ, JMM MP ᱛᱟᱦᱮᱸ ᱠᱟᱱᱟᱭ, ᱩᱱᱤ ᱦᱚᱸᱭ ᱞᱟᱹᱭ ᱠᱮᱜᱼᱟ, ᱥᱟᱨᱱᱟ, ᱚᱱᱟ ᱯᱟᱨᱞᱟᱢᱮᱱᱴ ᱥᱯᱤᱪ ᱨᱮ ᱞᱟᱹᱭ ᱠᱮᱜᱼᱟᱭ ᱡᱮ ᱥᱟᱨᱱᱟ ᱫᱷᱚᱨᱚᱢ ᱠᱚᱞᱚᱢ ᱠᱳᱰ ᱪᱮᱫ ᱠᱚ ᱪᱤᱠᱟᱹᱭᱟ ᱥᱟᱱᱛᱟᱲ? ᱟᱠᱚᱣᱟᱜ ᱫᱷᱚᱨᱚᱢ ᱵᱟᱠᱚ ᱵᱟᱲᱟᱭᱟ, ᱥᱟᱨᱱᱟ ᱫᱷᱚᱨᱚᱢ ᱠᱚᱞᱚᱢ ᱠᱳᱰ ᱠᱷᱚᱡᱽ ᱠᱟᱛᱮ ᱪᱮᱫ ᱠᱚ ᱪᱤᱠᱟᱹᱭᱟ? ᱦᱮᱢᱚᱱᱛᱚ ᱥᱚᱨᱮᱱ ᱮᱢ ᱢᱤᱰᱤᱭᱟ ᱨᱮ ᱞᱟᱹᱭ ᱠᱮᱜᱼᱟᱭ, ᱥᱟᱨᱱᱟ ᱫᱷᱚᱨᱚᱢ ᱠᱚᱞᱚᱢ ᱠᱳᱰ ᱱᱩᱠᱩ ᱫᱚᱠᱚ ᱪᱤᱠᱟᱹᱭᱟ, ᱪᱮᱫ ᱠᱚ ᱪᱤᱠᱟᱹᱭᱟ? ᱛᱚ ᱱᱚᱜᱼᱚ ᱱᱚᱝᱠᱟ ᱛᱮᱦᱮᱧ ᱟᱵᱚ ᱯᱟᱹᱦᱤᱞ ᱥᱮᱫᱟᱭ ᱠᱷᱚᱱᱟᱜ ᱩᱱᱠᱩ ᱠᱚ ᱮᱲᱮ ᱟᱹᱜᱩᱭᱮᱫ ᱵᱚᱱᱟ, ᱮᱲᱮ ᱟᱜᱼᱥᱟᱨ ᱛᱮ ᱟᱵᱚ ᱠᱚ ᱮᱲᱮ ᱟᱹᱜᱩᱭᱮᱫ ᱵᱚᱱᱟ᱾ ᱵᱟᱝᱢᱟ ᱟᱵᱚ ᱥᱟᱱᱛᱟᱲ ᱠᱚᱵᱚᱱ ᱢᱮᱱᱮᱜᱼᱟ, ᱟᱜᱼᱥᱟᱨ ᱫᱚ ᱟᱵᱚᱣᱟᱜ ᱠᱟᱱᱟ, ᱟᱵᱚᱣᱟᱜ ᱠᱟᱱᱟ᱾ ᱛᱚ ᱥᱟᱹᱨᱤ ᱥᱟᱹᱨᱤ ᱞᱤᱧ ᱢᱮᱱᱟ, ᱛᱮᱦᱮᱧ ᱫᱚ ᱢᱟᱱᱮ ᱟᱵᱚᱣᱟᱜ ᱱᱚᱣᱟ ᱥᱚᱢᱟᱡᱽ, ᱟᱵᱚᱣᱟᱜ ᱟᱹᱨᱤᱪᱟᱹᱞᱤ ᱵᱟᱧᱪᱟᱣ ᱞᱟᱹᱜᱤᱫ ᱫᱚ ᱩᱱᱠᱩ ᱫᱚ ᱵᱟᱠᱚ ᱛᱤᱸᱜᱩ ᱟᱠᱟᱱᱟ, ᱵᱟᱠᱚ ᱠᱮᱴᱮᱡ ᱟᱠᱟᱱᱟ᱾ ᱛᱮᱦᱮᱧ ᱟᱵᱚᱨᱮᱱ ᱥᱟᱞᱠᱷᱟᱱ ᱜᱚᱢᱠᱮ ᱛᱟᱹᱠᱤᱱ ᱡᱟᱦᱟᱸ ᱛᱤᱱᱟᱹᱜ ᱠᱤᱱ ᱠᱟᱹᱢᱤ ᱠᱟᱱᱟ ᱟᱨ ᱠᱤᱱ ᱠᱟᱹᱢᱤ ᱟᱠᱟᱫᱼᱟ, ᱢᱮᱱᱠᱷᱟᱱ ᱟᱹᱰᱤ ᱱᱟᱯᱟᱭ, ᱟᱹᱰᱤ ᱵᱮᱥ ᱠᱟᱹᱢᱤ ᱟᱠᱟᱫᱼᱟ ᱠᱤᱱ᱾ ᱛᱚ ᱛᱮᱦᱮᱧ ᱥᱟᱱᱟᱢ ᱠᱚᱜᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱵᱚᱱ ᱜᱚᱲᱚ ᱟᱹᱠᱤᱱᱟ᱾ ᱛᱚ ᱥᱟᱱᱟᱢ ᱠᱚᱜᱮ ᱟᱹᱞᱤᱧ ᱞᱤᱧ ᱢᱮᱱᱟ, ᱢᱤᱫ ᱦᱚᱲ ᱥᱮ ᱮᱠᱞᱟ ᱛᱮᱫᱚ ᱛᱤᱥ ᱨᱮᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱡᱚᱛᱚ ᱦᱚᱲ ᱡᱩᱫᱤ ᱟᱵᱚ ᱵᱚᱱ ᱡᱩᱢᱤᱫᱚᱜᱼᱟ, ᱟᱵᱚᱣᱟᱜ ᱥᱚᱢᱟᱡᱽ ᱞᱟᱹᱜᱤᱫ ᱠᱟᱹᱴᱤᱡ ᱠᱟᱹᱴᱤᱡ ᱥᱚᱢᱚᱭ ᱵᱚᱱ ᱮᱢᱟ, ᱛᱟᱦᱚᱞᱮ ᱠᱷᱟᱱ ᱟᱵᱚᱣᱟᱜ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ ᱟᱵᱚ ᱵᱚᱱ ᱴᱷᱟᱹᱣᱠᱟᱹ ᱵᱚᱱ ᱵᱟᱧᱪᱟᱣ ᱫᱟᱲᱮᱭᱟᱜᱼᱟ, ᱞᱚᱜᱚᱱ ᱵᱚᱱ ᱵᱟᱧᱪᱟᱣ ᱫᱟᱲᱮᱭᱟᱜᱼᱟ᱾ ᱟᱨ ᱛᱮᱦᱮᱧ 2021 ᱥᱮᱱᱥᱟᱥ ᱛᱮ ᱟᱵᱚ ᱥᱟᱱᱟᱢ ᱠᱚᱜᱮ ᱥᱟᱨᱱᱟ ᱫᱷᱚᱨᱚᱢ ᱚᱞ ᱠᱟᱛᱮ ᱟᱵᱚᱣᱟᱜ ᱥᱚᱢᱟᱡᱽ ᱵᱚᱱ ᱵᱟᱧᱪᱟᱣ ᱢᱟ ᱟᱨ ᱜᱚᱢᱠᱮ ᱛᱤᱠᱤᱱ ᱜᱚᱲᱚ ᱵᱚᱱ ᱮᱢᱟ ᱟᱹᱠᱤᱱ ᱢᱟ᱾ ᱢᱟ ᱮᱱᱠᱷᱟᱱ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ ᱦᱚᱸᱞᱤᱧ ᱪᱟᱞᱮᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾